Additional Commissioner of Scheduled Tribe, Govt. of India, ᱡᱟᱦᱟᱸ ᱠᱮᱱᱫᱨᱚ ᱥᱚᱨᱠᱟᱨ ᱨᱮᱱ ᱡᱟᱦᱟᱸᱭ ᱱᱮᱥᱚᱱᱟᱞ ᱪᱮᱭᱟᱨᱢᱮᱱ ᱠᱟᱱ ᱫᱚ, ᱠᱚᱢᱤᱥᱚᱱᱟᱨ, ᱩᱱᱤ ᱴᱷᱮᱱ ᱪᱤᱴᱷᱤ ᱪᱟᱞᱟᱜ᱾ ᱱᱚᱜᱼᱚ ᱱᱟ ᱟᱯᱮᱭᱟᱜ ᱱᱚᱣᱟ ᱡᱚᱛᱚ ᱦᱚᱲᱟᱜ ᱧᱩᱛᱩᱢ, ᱡᱟᱦᱟᱸ ᱛᱤᱱᱟᱹᱜ ᱧᱩᱛᱩᱢᱤᱧ ᱩᱪᱷᱟᱹᱱ ᱠᱮᱫᱟ, ᱡᱚᱛᱚ ᱦᱚᱲᱟᱜ ᱧᱩᱛᱩᱢ ᱚᱸᱰᱮ ᱱᱚᱜᱼᱚ ᱱᱟ ᱡᱟᱭᱜᱟ ᱠᱚᱨᱮ ᱛᱟᱦᱮᱱᱟ᱾ The Deputy Director, National Commissioner, SC ST, Tax, Government of India, Eastern Railway Regional, Bhubaneswar, Odisha. ᱡᱟᱦᱟᱸ ᱨᱮᱫᱚ ᱚᱱᱮ ᱡᱟᱦᱟᱸ ᱠᱚ ᱢᱮᱛᱟᱜ ᱠᱟᱱᱟ ᱟᱵᱚᱣᱟᱜ ᱡᱟᱦᱟᱸ ᱟᱹᱫᱤᱵᱟᱹᱥᱤ ᱠᱚᱣᱟᱜ ᱫᱚᱯᱛᱚᱨ, ᱡᱟᱦᱟᱸ CRI ᱵᱟᱝ? CRI ᱡᱟᱦᱟᱸ ᱵᱚᱱ ᱰᱮᱯᱩᱴᱮᱥᱚᱱ ᱮᱫ ᱫᱚ, ᱚᱱᱟ ᱡᱟᱭᱜᱟ, ᱱᱚᱸᱰᱮ ᱠᱷᱚᱱ ᱜᱮ ᱡᱚᱛᱚ ᱠᱤᱪᱷᱩ ᱱᱤᱭᱚᱢ ᱱᱤᱛᱤ ᱦᱩᱭᱩᱜ ᱠᱟᱱᱟ, ᱚᱸᱰᱮ ᱪᱟᱞᱟᱜ᱾ The Principal Secretary of the Govt. of West Bengal, Tribal Development Department, Adivasi Bhavan. ᱚᱸᱰᱮ ᱠᱳᱞᱠᱟᱛᱟ ᱨᱮᱱᱟᱜ ᱡᱟᱦᱟᱸ ᱯᱨᱤᱱᱥᱤᱯᱟᱞ ᱥᱮᱠᱨᱮᱴᱟᱨᱤ, ᱡᱟᱦᱟᱸᱭ ᱫᱚ ᱦᱩᱭᱩᱜ ᱠᱟᱱᱟ ᱡᱚᱛᱚ ᱨᱮᱱ ᱦᱮᱰ ᱠᱟᱹᱢᱤ ᱠᱟᱡᱽ ᱨᱮᱱ, ᱴᱨᱟᱭᱵᱟᱞ ᱰᱤᱯᱟᱨᱴᱢᱮᱱᱴ ᱨᱮ, ᱚᱸᱰᱮ ᱛᱟᱦᱮᱱᱟ᱾ The District Magistrate Bankura, Bankura ᱨᱮᱱ DM ᱴᱷᱮᱱ ᱛᱟᱦᱮᱱᱟ ᱢᱤᱫ copy. The Superintendent of Police, SP ᱴᱷᱮᱱ ᱢᱤᱫ ᱠᱚᱯᱤ ᱛᱟᱦᱮᱱᱟ᱾ DPO cum District Welfare Officer, DCW ᱡᱟᱦᱟᱸ, ᱚᱸᱰᱮ ᱢᱤᱫᱴᱟᱝ ᱛᱟᱦᱮᱱᱟ᱾ ᱥᱟᱵ ᱰᱤᱵᱷᱤᱥᱚᱱᱟᱞ ᱚᱯᱷᱤᱥᱟᱨ ᱠᱷᱟᱛᱲᱟ, ᱱᱚᱣᱟ ᱫᱚ ᱠᱷᱟᱛᱲᱟ ᱢᱚᱦᱠᱩᱢᱟ ᱦᱚᱛᱮᱡ ᱛᱮ SDO ᱴᱷᱮᱱ ᱢᱤᱫ ᱠᱚᱯᱤ ᱛᱟᱦᱮᱱᱟ᱾ ᱵᱞᱚᱠ ᱰᱮᱵᱷᱞᱚᱯᱢᱮᱱᱴ ᱚᱯᱷᱤᱥᱟᱨ ᱤᱱᱯᱩᱴ, ᱱᱚᱣᱟ ᱮᱢ ᱦᱚᱴᱚᱣᱟᱭ ᱯᱮ ᱟᱨ ᱢᱮᱛᱟᱭ ᱯᱮ, ᱱᱚᱜᱼᱚ ᱱᱟ ᱦᱩᱭᱩᱜ ᱠᱟᱱᱟ ᱟᱞᱮᱭᱟᱜ ᱫᱟᱲᱮ᱾ ᱩᱱᱤ ᱫᱚᱭ ᱧᱮᱞ ᱠᱟᱫᱟ, ᱡᱟᱦᱟᱸ ᱦᱩᱭᱩᱜ ᱠᱟᱱᱟ ᱤᱱᱯᱩᱴ ᱵᱞᱚᱠ ᱠᱚᱢᱤᱴᱤ, ᱚᱱᱟ ᱨᱮᱱᱟᱜ ᱠᱚᱯᱤ ᱟᱛᱮ ᱪᱟᱞᱟᱣ ᱠᱟᱱᱟ ᱡᱮ ᱱᱚᱰᱮ ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫ ᱫᱚ ᱢᱮᱱᱟᱜᱼᱟ, ᱚᱱᱟ ᱫᱚᱭ ᱵᱟᱲᱟᱭᱟ᱾ ᱟᱨ ᱡᱩᱫᱤ ᱵᱟᱭ ᱵᱟᱲᱟᱭᱟ, ᱱᱚᱣᱟ ᱩᱫᱩᱜ ᱠᱟᱛᱮ ᱟᱨᱚ ᱵᱷᱟᱜᱤ ᱴᱷᱤᱠ ᱵᱟᱲᱟᱭ ᱦᱚᱪᱚᱭ ᱯᱮ᱾ ᱯᱨᱚᱭᱳᱡᱚᱱ ᱦᱩᱭ ᱞᱮᱱᱠᱷᱟᱱ ᱟᱞᱮ ᱦᱚᱸ ᱵᱟᱲᱟᱭ ᱦᱚᱪᱚ ᱞᱟᱹᱜᱤᱫ ᱛᱚ ᱢᱤᱫ ᱫᱤᱱ ᱛᱮ ᱦᱮᱡ ᱞᱮᱱᱟ, ᱟᱨᱚ ᱫᱚᱨᱠᱟᱨ ᱞᱮ ᱦᱤᱡᱩᱜᱼᱟ᱾ The Inspector in Charge, ᱢᱟᱱᱮ IC, ᱡᱟᱦᱟᱸ ᱛᱷᱟᱱᱟ ᱨᱮᱱ IC, ᱩᱱᱤ ᱴᱷᱮᱱ ᱦᱚᱸ ᱛᱟᱦᱮᱸ᱾ ᱟᱨ ᱡᱮᱨᱚᱠᱥ ᱠᱟᱛᱮ BLRO ᱟᱨ ᱯᱷᱚᱨᱮᱥᱴ ᱢᱤᱫ ᱠᱚᱯᱤ ᱮᱢᱟ ᱠᱤᱱ ᱯᱮ᱾ ᱱᱚᱣᱟ ᱫᱚ ᱱᱚᱰᱮ ᱧᱩᱛᱩᱢ ᱵᱟᱹᱱᱩᱜ ᱨᱮᱦᱚᱸ ᱡᱮᱨᱚᱠᱥ ᱠᱚᱯᱤ ᱩᱱᱠᱤᱱ ᱮᱢᱟ ᱯᱮ, ᱢᱤᱫᱴᱟᱝ BLRO ᱟᱨ ᱢᱤᱫᱴᱟᱝ ᱪᱮᱫ ᱤᱧ ᱞᱟᱹᱭ ᱠᱮᱫᱟ, ᱯᱷᱚᱨᱮᱥᱴ ᱚᱯᱷᱤᱥ, ᱱᱚᱣᱟ ᱮᱢᱟ ᱠᱤᱱ᱾ ᱡᱟᱭᱦᱳᱠ, ᱡᱟᱦᱟᱱᱟᱜ ᱠᱩᱠᱞᱤ ᱛᱮᱱᱟᱜ ᱡᱩᱫᱤ ᱛᱟᱦᱮᱱᱟ, ᱱᱤᱛ ᱨᱮᱦᱚᱸ ᱯᱚᱨᱮ ᱨᱮᱦᱚᱸ ᱯᱮ ᱠᱩᱠᱞᱤ ᱫᱟᱲᱮᱭᱟᱜᱼᱟ᱾ ᱟᱵᱚ ᱡᱚᱛᱚ ᱦᱚᱲ ᱴᱷᱮᱱ, ᱱᱩᱠᱩ ᱠᱚᱴᱷᱮᱱ ᱱᱟᱢᱵᱟᱨ ᱠᱚ ᱢᱮᱱᱟᱜᱼᱟ, ᱡᱚᱭᱚᱱᱛᱤᱭᱟᱜ ᱛᱚ ᱢᱮᱱᱟᱜ ᱜᱮᱭᱟ, ᱡᱚᱭᱚᱱᱛᱤ ᱴᱷᱮᱱ ᱯᱷᱳᱱ ᱠᱟᱛᱮ ᱯᱮ ᱠᱷᱚᱵᱚᱨ ᱯᱮ ᱦᱟᱛᱟᱣᱟ᱾ ᱡᱮᱠᱳᱱᱳ ᱥᱚᱢᱚᱥᱥᱟ ᱞᱟᱹᱜᱤᱫ ᱛᱮ ᱟᱯᱮ ᱡᱚᱠᱷᱚᱱ ᱛᱚᱠᱷᱚᱱ ᱯᱮ ᱯᱷᱳᱱ ᱫᱟᱲᱮᱭᱟᱜᱼᱟ᱾ ᱡᱮᱠᱳᱱᱳ ᱥᱚᱢᱚᱥᱥᱟ ᱨᱮ ᱯᱮ ᱯᱟᱲᱟᱣ ᱞᱮᱱᱠᱷᱟᱱ ᱟᱞᱮ ᱦᱤᱡᱩᱜ ᱟᱞᱮ᱾ ᱥᱟᱶ ᱥᱟᱶᱛᱮ ᱨᱟᱡᱽᱡᱚ ᱪᱮᱫᱟᱜ ᱯᱨᱚᱭᱳᱡᱚᱱ ᱦᱩᱭ ᱞᱮᱱᱠᱷᱟᱱ ᱥᱮᱱᱴᱨᱟᱞ ᱠᱚᱢᱤᱴᱤ ᱠᱚ ᱦᱤᱡᱩᱜᱼᱟ᱾ ᱱᱚᱣᱟ ᱠᱚ ᱫᱟᱲᱮ ᱟᱯᱮ ᱮᱢᱟ ᱯᱮ ᱠᱟᱱᱟ, ᱵᱷᱚᱨᱥᱟᱧ ᱮᱢᱟ ᱯᱮ ᱠᱟᱱᱟ᱾ ᱱᱚᱣᱟ ᱠᱚ ᱢᱮᱱ ᱠᱟᱛᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱡᱚᱭ ᱡᱚᱦᱟᱨ, ᱡᱚᱭ ᱟᱹᱫᱤᱵᱟᱹᱥᱤ, ᱟᱹᱫᱤᱵᱟᱹᱥᱤ ᱡᱤᱛᱠᱟᱹᱨ, ᱥᱟᱱᱟᱢ ᱵᱚᱸᱜᱟ ᱵᱩᱨᱩ ᱠᱚ ᱡᱤᱛᱠᱟᱹᱨ ᱢᱮᱱ ᱠᱟᱛᱮ ᱤᱧᱟᱹᱜ ᱠᱷᱟᱴᱚ ᱢᱟᱪᱷᱟ ᱞᱟᱹᱭ ᱫᱚ ᱱᱚᱰᱮ ᱜᱮ ᱢᱩᱪᱟᱹᱫ ᱠᱮᱫᱟ᱾ ᱟᱫᱚ ᱱᱚᱣᱟ ᱪᱟᱞ ᱟᱠᱚ ᱠᱟᱹᱱᱟᱹᱧ, ᱱᱚᱣᱟ ᱡᱚᱛᱚ ᱦᱚᱲ ᱠᱟᱹᱴᱤᱡ ᱪᱷᱚᱵᱤ ᱛᱩᱞᱟᱹᱣ ᱠᱟᱛᱮ ᱫᱚᱦᱚ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾